ᱛᱤᱦᱤᱧ ᱱᱟᱦᱟᱜ ᱡᱟᱦᱟᱸ ᱪᱷᱟᱴᱠᱟ ᱨᱮ ᱢᱮᱱᱟᱜ ᱟᱠᱟᱫ ᱵᱚᱱᱟ, ᱱᱚᱰᱮ ᱫᱚ ᱱᱟᱦᱟᱜ ᱡᱟᱦᱟᱸ ᱢᱟᱲᱟᱝ ᱵᱷᱤᱰᱤᱭᱳ ᱨᱮ ᱡᱟᱦᱟᱸ ᱠᱟᱛᱷᱟ ᱵᱚᱱ ᱵᱟᱰᱟᱭ ᱞᱮᱫᱟ ᱡᱮ ᱱᱩᱭ ᱱᱟᱦᱟᱜ ᱡᱟᱦᱟᱸ ᱯᱟᱨᱫᱮᱥ ᱵᱚᱱᱟ, ᱫᱮᱞᱟ ᱵᱚᱱ᱾ ᱟᱨ ᱱᱤᱭᱟᱹ ᱫᱚ ᱱᱟᱦᱟᱜ ᱱᱚᱣᱟ ᱨᱟᱪᱟ ᱛᱟᱞᱟ ᱛᱮᱵᱚᱱ ᱵᱚᱞᱚᱭᱮᱱᱟ, ᱡᱟᱦᱟᱸ ᱫᱚ ᱯᱟᱨᱫᱮᱥᱤ ᱢᱩᱨᱢᱩ ᱛᱟᱠᱚᱣᱟᱜ ᱚᱲᱟᱜ ᱠᱟᱱᱟ, ᱡᱟᱦᱟᱸ ᱫᱚ ᱱᱩᱭ ᱨᱮᱱ ᱵᱟᱹᱦᱩ ᱠᱩᱲᱤ ᱜᱮ ᱱᱟᱦᱟᱜ 5-6 ᱫᱤᱱ ᱢᱟᱲᱟᱝ ᱨᱮ ᱟᱫ ᱟᱠᱟᱱᱟ᱾ ᱟᱫ ᱫᱚ ᱱᱟᱦᱟᱜ ᱡᱟᱦᱟᱱᱟᱜ ᱢᱟᱭᱤᱱᱰ ᱚᱱᱠᱟᱱᱟᱜ ᱠᱷᱟᱨᱟᱯ ᱦᱚᱸ ᱵᱟᱝ ᱥᱮ ᱨᱩᱣᱟᱹ ᱦᱟᱹᱥᱩ ᱦᱚᱸ ᱵᱟᱝ, ᱱᱩᱭ ᱫᱚ ᱱᱟᱦᱟᱜ ᱟᱡ ᱟᱡ ᱛᱮᱜᱮ ᱚᱠᱟᱨᱮ ᱪᱟᱞᱟᱣ ᱟᱠᱟᱱᱟᱭ ᱥᱮ ᱪᱮᱫ ᱪᱤᱠᱟᱹᱣ ᱟᱠᱟᱱᱟᱭ, ᱱᱤᱛ ᱫᱷᱟᱹᱨᱤᱡ ᱫᱚ ᱠᱷᱚᱵᱚᱨ ᱱᱟᱦᱟᱜ ᱵᱟᱝ ᱧᱟᱢ ᱠᱟᱱᱟ᱾ ᱟᱨ ᱩᱱᱠᱩᱣᱟᱜ ᱜᱷᱟᱨᱚᱸᱡᱽ ᱨᱮᱜᱮ ᱵᱚᱱ ᱵᱚᱞᱚ ᱟᱠᱟᱱᱟ᱾ ᱟᱨ ᱱᱩᱭ ᱛᱟᱵᱚᱱ ᱥᱟᱢᱟᱝ ᱨᱮ ᱯᱟᱨᱫᱮᱥᱤ ᱢᱩᱨᱢᱩ ᱠᱟᱱᱟᱭ ᱱᱩᱭ ᱫᱚ, ᱟᱨ ᱱᱩᱭ ᱨᱮᱱ ᱵᱟᱹᱦᱩ ᱠᱩᱲᱤ ᱜᱮ ᱱᱟᱦᱟᱜ ᱮ ᱟᱫ ᱟᱠᱟᱱ ᱛᱟᱵᱚᱱᱟ᱾ ᱟᱨ ᱱᱤᱭᱟᱹ ᱮᱱᱛᱮ ᱜᱤᱫᱽᱨᱟᱹ ᱢᱮᱱᱟᱭ ᱛᱟᱭᱟ, ᱡᱩᱨᱤ ᱢᱮᱱᱟᱭ ᱛᱟᱭᱟ, ᱚᱲᱟᱜ ᱫᱩᱣᱟᱹᱨ ᱢᱮᱱᱟᱜᱼᱟ᱾ ᱟᱫᱚ ᱚᱠᱚᱭ ᱦᱤᱨᱞᱟᱹ ᱵᱟᱹᱜᱤ ᱠᱟᱱᱟ? ᱚᱱᱮ ᱠᱚ ᱢᱮᱱᱟ, ᱜᱚᱡ ᱪᱟᱞᱟᱜ, ᱡᱟᱦᱟᱸ ᱛᱮᱜᱮ ᱪᱟᱞᱟᱣ ᱮᱱ ᱮᱱᱛᱮᱢ ᱪᱟᱞᱟᱣ ᱮᱱᱟᱢ ᱫᱚ, ᱦᱮᱡ ᱨᱩᱣᱟᱹᱲᱚᱜ ᱢᱮ ᱡᱮᱢᱚᱱ, ᱡᱟᱦᱟᱸ ᱨᱮᱜᱮ ᱢᱮᱱᱟᱭ᱾ ᱟᱨ ᱥᱟᱱᱟᱢ ᱦᱚᱲᱟᱜ ᱢᱚᱱᱮ ᱨᱮᱜᱮ ᱟᱹᱰᱤ ᱫᱩᱠ᱾ ᱟᱨ ᱥᱩᱭᱤᱪ ᱚᱯᱷ ᱜᱮ ᱞᱟᱹᱭᱫᱟ᱾ ᱦᱮᱸ, ᱠᱷᱟᱹᱞᱤ ᱥᱩᱭᱤᱪ ᱚᱯᱷ ᱜᱮ ᱞᱟᱹᱭᱫᱟ᱾ ᱟᱨ ᱱᱩᱭ ᱜᱤᱫᱽᱨᱟᱹ ᱦᱚᱸ ᱠᱟᱡᱟᱠ ᱮ ᱫᱤᱥᱟᱹᱭᱮᱫᱤᱧ ᱠᱟᱱᱟ, ᱠᱩᱞᱤᱭᱮᱫᱤᱧ ᱠᱟᱱᱟᱭ, ᱟᱡ ᱜᱚᱜᱚ ᱫᱚ, ᱤᱧ ᱜᱚᱜᱚ ᱫᱚ ᱩᱠᱩᱨᱤᱡ? ᱟᱫᱚᱧ ᱞᱟᱹᱭ ᱠᱟᱱᱟ, ᱟᱢ ᱜᱚᱜᱚ ᱫᱚ ᱪᱟᱞᱟᱣ ᱠᱟᱱᱟᱭ ᱯᱮᱲᱟ ᱴᱷᱮᱡ, ᱦᱤᱡᱩᱜ ᱟᱭ ᱦᱟᱸᱜ᱾ ᱟᱪᱪᱷᱟ, ᱟᱪᱪᱷᱟ᱾ ᱤᱱᱟᱹᱜᱤᱧ ᱞᱟᱹᱭᱟᱭ ᱠᱟᱱᱟ, ᱨᱟᱹᱡᱟᱹᱭ ᱞᱮ ᱠᱩᱞᱤᱭᱮᱫᱤᱧ ᱠᱟᱱᱟ᱾ ᱢᱤᱫᱴᱟᱝ ᱜᱤᱫᱽᱨᱟᱹ ᱡᱤᱣᱮᱫ ᱛᱮ ᱴᱩᱣᱟᱹᱨᱚᱜ ᱞᱮᱠᱟᱭ ᱧᱮᱞᱚᱜ ᱠᱟᱱᱟ, ᱮᱸᱰᱮᱠᱷᱟᱱ ᱥᱟᱱᱟᱢ ᱦᱚᱲᱟᱜ ᱢᱚᱱᱮ ᱨᱮᱫᱚ ᱫᱩᱠ ᱫᱚ ᱜᱟᱰᱟᱜ ᱠᱟᱱ ᱜᱮᱭᱟ᱾ ᱟᱨ ᱥᱟᱱᱟᱢ ᱦᱚᱲ ᱱᱚᱣᱟ ᱜᱮᱠᱚ ᱟᱨᱫᱟᱥ ᱫᱟ ᱡᱮ ᱡᱟᱦᱟᱸ ᱡᱟᱭᱜᱟ ᱨᱮᱜᱮ ᱢᱮᱱᱟᱢᱟ, ᱡᱟᱦᱟᱸ ᱴᱷᱟᱶ ᱨᱮᱜᱮ ᱢᱮᱱᱟᱢᱟ, ᱛᱮᱦᱮᱧ ᱟᱨ ᱥᱟᱱᱟᱢ ᱠᱚ ᱡᱚᱦᱟᱨ᱾ ᱟᱨ ᱱᱤᱛ ᱵᱚᱱ ᱧᱮᱞ ᱮᱫᱟ ST ᱡᱩᱢᱤᱫ, ᱟᱨ ᱥᱟᱶᱨᱮ ᱢᱤᱱᱟᱹᱧ ᱠᱟᱫᱤᱧᱟ ᱤᱧ ᱜᱮ ᱥᱳᱢᱞᱟᱞ ᱠᱤᱥᱠᱩ᱾ ᱟᱨ ᱡᱟᱦᱟᱸ ᱫᱚ ᱱᱤᱛ ᱡᱟᱦᱟᱸ ᱡᱟᱭᱜᱟ ᱨᱮᱵᱚᱱ ᱛᱤᱸᱜᱩ ᱟᱠᱟᱱᱟ ᱥᱮ ᱡᱟᱦᱟᱸ ᱠᱩᱞᱦᱤ ᱵᱚᱱ ᱧᱮᱞᱮᱫ ᱠᱟᱱᱟ, ᱱᱚᱣᱟ ᱫᱚ ᱠᱩᱞᱦᱤ ᱛᱟᱞᱟ ᱨᱮ ᱢᱮᱱᱟᱜ ᱟᱠᱟᱫ ᱵᱚᱱᱟ᱾ ᱟᱨ ᱱᱚᱣᱟ ᱫᱚ ᱠᱟᱱ ᱛᱟᱵᱚᱱᱟ ᱡᱟᱦᱟᱸ ᱫᱚ ᱱᱚᱱᱤᱦᱟᱴ ᱵᱚᱱ ᱵᱟᱰᱟᱭᱟ, ᱚᱱᱟ ᱱᱚᱱᱤᱦᱟᱴ ᱡᱟᱯᱟᱜ ᱨᱮᱜᱮ ᱢᱮᱱᱟᱜ, ᱡᱟᱦᱟᱸ ᱫᱚ ᱪᱟᱯᱟᱛᱟᱹᱨᱤ ᱠᱚ ᱢᱮᱛᱟᱜ ᱠᱟᱱᱟ᱾ ᱟᱨ ᱚᱱᱟ ᱪᱟᱯᱟᱛᱟᱹᱨᱤ ᱟᱛᱳ ᱨᱮᱜᱮ ᱢᱮᱱᱟᱜ ᱵᱚᱱᱟ, ᱛᱟᱞᱟ ᱠᱩᱞᱦᱤ ᱨᱮ ᱢᱮᱱᱟᱜ ᱟᱠᱟᱫ ᱵᱚᱱᱟ᱾ ᱮᱸᱰᱮᱠᱷᱟᱱ ᱱᱚᱰᱮ ᱱᱟᱦᱟᱜ ᱪᱮᱫ ᱞᱟᱹᱜᱤᱫ ᱵᱚᱱ ᱥᱚᱦᱚᱨ ᱥᱮᱴᱮᱨ ᱠᱟᱱᱟ, ᱪᱮᱫᱟᱜ ᱵᱚᱱ ᱦᱮᱡ ᱠᱟᱱᱟ, ᱥᱟᱱᱟᱢ ᱦᱚᱲᱤᱧ ᱵᱟᱰᱟᱭ ᱦᱚᱪᱚ ᱵᱚᱱᱟ᱾ ᱮᱸᱰᱮᱠᱷᱟᱱ ᱫᱮᱞᱟ ᱠᱮᱢᱮᱨᱟ ᱢᱟᱥᱴᱟᱨ ᱞᱟᱦᱟ ᱥᱮᱫ᱾ ᱟᱨ ᱟᱵᱚ ᱱᱟᱦᱟᱜ ᱛᱮᱦᱮᱧ ᱚᱱᱠᱟᱱᱟᱜ ᱢᱤᱫ ᱠᱷᱚᱵᱚᱨ ᱵᱚᱱ ᱧᱟᱢ ᱠᱟᱫᱟ, ᱟᱨ ᱚᱱᱟ ᱵᱟᱰᱟᱭ ᱠᱟᱛᱮ ᱜᱮ ᱱᱚᱰᱮ ᱵᱚᱱ ᱥᱚᱦᱚᱨ ᱥᱮᱴᱮᱨ ᱠᱟᱱᱟ, ᱡᱟᱦᱟᱸ ᱫᱚ ᱱᱟᱦᱟᱜ ᱟᱵᱚ ᱥᱟᱢᱟᱝ ᱨᱮ ᱱᱚᱰᱮ ᱵᱚᱱ ᱧᱮᱞᱮᱫ ᱠᱤᱱᱟ, ᱫᱩᱲᱩᱵ ᱠᱟᱱᱟ ᱠᱤᱱ᱾ ᱟᱨ ᱱᱩᱠᱤᱱ ᱥᱟᱞᱟᱜ ᱜᱮᱵᱚᱱ ᱜᱟᱞᱢᱟᱨᱟᱜ ᱠᱟᱱᱟ, ᱟᱹᱠᱷᱤᱨ ᱱᱚᱰᱮ ᱪᱮᱫ ᱥᱚᱢᱚᱥᱥᱟ ᱢᱮᱱᱟᱜᱼᱟ ᱥᱮ ᱪᱮᱫ ᱠᱟᱛᱷᱟ ᱠᱟᱱᱟ, ᱟᱨ ᱱᱚᱣᱟ ᱠᱚ ᱤᱫᱤ ᱠᱟᱛᱮ ᱫᱮᱞᱟ ᱵᱚᱱ ᱜᱟᱞᱢᱟᱨᱟᱜ ᱠᱟᱱᱟ᱾ ᱟᱨ ᱡᱚᱛᱚ ᱠᱷᱚᱱ ᱢᱟᱲᱟᱝ ᱨᱮ ᱱᱟᱦᱟᱜ ST ᱡᱩᱢᱤᱫ ᱯᱟᱦᱴᱟ ᱥᱮᱱ ᱠᱷᱚᱱ ᱥᱟᱹᱜᱩᱱ ᱟᱛᱟᱝ ᱫᱟᱨᱟᱢ ᱢᱮᱱᱟᱜᱼᱟ᱾ ᱤᱧ ᱫᱚ ᱥᱳᱢᱵᱟᱨ ᱦᱤᱞᱳᱜ ᱥᱮᱛᱟᱜ ᱨᱮ ᱚᱱᱠᱟ ᱫᱟᱠᱟ ᱡᱚᱢ ᱵᱟᱲᱟ ᱠᱟᱛᱮ ᱤᱧ ᱫᱚ ᱠᱟᱹᱢᱤᱧ ᱪᱟᱞᱟᱣ ᱮᱱᱟ᱾ ᱟᱫᱚ ᱠᱟᱹᱢᱤ ᱪᱟᱞᱟᱣ ᱠᱟᱛᱮ ᱫᱚ ᱜᱤᱫᱽᱨᱟᱹ ᱫᱚ ᱥᱠᱩᱞᱮ ᱪᱟᱞᱟᱣ ᱮᱱᱟ᱾ ᱥᱠᱩᱞ ᱪᱟᱞᱟᱣ ᱠᱟᱛᱮ ᱫᱚ ᱟᱫᱚ ᱤᱧ ᱫᱚ ᱠᱟᱹᱢᱤᱧ ᱪᱟᱞᱟᱣ ᱮᱱ ᱠᱷᱟᱡ ᱢᱟᱱᱮ ᱤᱭᱟᱹᱧ ᱪᱟᱞᱟᱣ ᱞᱮᱱᱟ, ᱠᱟᱹᱢᱤ ᱫᱚ ᱡᱷᱟᱹᱞ ᱧᱚᱜ ᱜᱮ, ᱚᱱᱛᱮ ᱵᱟᱥᱩᱠᱤᱱᱟᱛᱷ᱾ ᱚᱸᱰᱮᱧ ᱪᱟᱞᱟᱣ ᱞᱮᱱᱟ᱾ ᱟᱫᱚ ᱤᱱᱟᱹ ᱵᱤᱪ ᱨᱮ ᱵᱚᱞᱮ ᱛᱟᱭᱚᱢ ᱛᱮ ᱤᱧ ᱫᱚ ᱪᱤᱠᱟᱹᱧ ᱵᱟᱲᱟᱭᱟ, ᱤᱧ ᱢᱟ ᱠᱟᱹᱢᱤ ᱨᱮ ᱢᱤᱱᱟᱹᱧ᱾ ᱟᱪᱪᱷᱟ, ᱡᱚᱛᱚ ᱠᱷᱚᱱ ᱞᱟᱦᱟ ᱨᱮ ᱱᱟᱦᱟᱜ ᱠᱟᱹᱴᱤᱡ ᱱᱚᱰᱮ ᱟᱢᱟᱜ ᱦᱟᱸᱜ ᱧᱩᱛᱩᱢ ᱠᱚᱢ ᱞᱟᱹᱭ ᱛᱟᱢᱟ, ᱩᱯᱨᱩᱢ ᱱᱟᱦᱟᱜ ᱟᱨ ᱟᱹᱛᱩ ᱧᱩᱛᱩᱢ ᱠᱚ ᱛᱷᱚᱲᱟᱢ ᱞᱟᱹᱭᱟ ᱱᱟᱦᱟᱜ᱾ ᱡᱚᱛᱚ ᱠᱷᱚᱱ ᱞᱟᱦᱟ ᱨᱮ ᱟᱢᱟᱜ ᱧᱩᱛᱩᱢ ᱠᱚ ᱦᱟᱸᱜ᱾ ᱤᱧᱟᱹᱜ ᱧᱩᱛᱩᱢ ᱫᱚ ᱯᱚᱨᱫᱮᱥᱤ ᱢᱩᱨᱢᱩ ᱠᱟᱱ ᱛᱤᱧᱟᱹ, ᱟᱹᱛᱩ ᱫᱚ ᱪᱟᱯᱟᱛᱟᱹᱨᱤ᱾ ᱟᱪᱪᱷᱟ᱾ ᱱᱚᱱᱤᱦᱟᱴ ᱤᱭᱟᱹ ᱥᱩᱨ ᱨᱮᱜᱮ ᱢᱮᱱᱟᱜᱼᱟ᱾ ᱟᱪᱪᱷᱟ, ᱱᱚᱣᱟ ᱫᱚ ᱱᱟᱦᱟᱜ ᱟᱨ ᱡᱮᱭᱥᱮ ᱟᱫᱚ ᱚᱸᱰᱮ ᱠᱷᱚᱡ ᱠᱟᱹᱢᱤ ᱠᱷᱚᱡ ᱤᱧ ᱦᱮᱡ ᱮᱱᱟ, ᱟᱫᱚ ᱢᱚᱴᱟᱢᱩᱴᱤ 3 ᱵᱟᱡᱮ ᱜᱟᱱ ᱞᱮᱠᱟ ᱞᱟᱜᱽ ᱵᱷᱟᱜᱽ ᱤᱧ ᱦᱮᱡ ᱮᱱᱟ ᱠᱟᱹᱢᱤ ᱠᱷᱚᱡ᱾ ᱟᱫᱚ ᱡᱮᱭᱥᱮ ᱱᱩᱭ ᱜᱤᱫᱽᱨᱟᱹ ᱜᱤᱧ ᱠᱩᱞᱤ ᱠᱮᱫᱮᱭᱟ, "ᱟᱢ ᱜᱚᱜᱚ ᱫᱚ ᱩᱠᱩᱨᱤᱡ?" ᱟᱫᱚ ᱜᱤᱫᱽᱨᱟᱹᱭ ᱞᱟᱹᱭ ᱟᱹᱫᱤᱧᱟ, "ᱤᱧ ᱫᱚ ᱤᱧ ᱜᱚᱜᱚ ᱫᱚ ᱵᱟᱹᱧ ᱦᱮᱡ ᱧᱟᱢ ᱠᱟᱫᱮᱭᱟ, ᱥᱠᱩᱞ ᱠᱷᱚᱡ ᱤᱧ ᱦᱮᱡ ᱮᱱᱟ, ᱤᱧ ᱜᱚᱜᱚ ᱫᱚ ᱵᱟᱹᱧ ᱦᱮᱡ ᱧᱟᱢ ᱠᱟᱫᱮᱭᱟ᱾" ᱟᱪᱪᱷᱟ᱾ ᱚᱱᱠᱟᱧ ᱡᱮᱭᱥᱮ ᱞᱟᱹᱭ ᱟᱹᱫᱤᱧᱟ, ᱛᱟᱭᱥᱮ ᱜᱮ ᱯᱷᱳᱱᱤᱧ ᱩᱰᱩᱠ ᱠᱮᱫᱟ ᱟᱨᱤᱧ ᱞᱟᱜᱟᱣ ᱠᱮᱫᱟ, ᱢᱟᱱᱮ ᱤᱧ ᱨᱮᱱ ᱚᱲᱟᱜ ᱦᱚᱲ ᱴᱷᱮᱡ᱾ ᱟᱫᱚ ᱤᱧ ᱚᱱᱟᱧ ᱞᱟᱜᱟᱣ ᱠᱮᱫ ᱠᱷᱟᱡ ᱫᱚ ᱰᱟᱭᱨᱮᱠᱴ ᱞᱟᱹᱭ ᱟᱹᱫᱤᱧᱟ ᱵᱚᱞᱮ ᱥᱩᱭᱤᱪ ᱚᱯᱷ ᱜᱮᱛᱟᱭᱟ ᱢᱳᱵᱟᱭᱤᱞ ᱫᱚ᱾ ᱟᱪᱪᱷᱟ᱾ ᱟᱫᱚ ᱚᱱᱠᱟ ᱤᱧ ᱡᱮᱭᱥᱮᱧ ᱚᱱᱠᱟᱧ ᱵᱩᱡᱽ ᱠᱮᱫ ᱠᱷᱟᱡ ᱫᱚ ᱰᱟᱭᱨᱮᱠᱴ ᱜᱚᱴᱟ ᱱᱚᱱᱤᱦᱟᱴ ᱥᱮᱫ ᱞᱮᱠᱟᱛᱮ ᱵᱮᱲᱦᱟᱭ ᱛᱤᱧ ᱥᱮᱸᱫᱽᱨᱟ ᱠᱮᱫᱮᱭᱟ᱾ ᱟᱪᱪᱷᱟ, ᱱᱚᱣᱟ ᱫᱚ ᱱᱟᱦᱟᱜ ᱛᱤᱱᱟᱹᱜ ᱫᱤᱱ ᱞᱟᱦᱟ ᱨᱮᱭᱟᱜ ᱜᱷᱚᱴᱚᱱᱟ ᱠᱟᱱᱟ? ᱱᱚᱣᱟ ᱡᱮ ᱡᱟᱦᱟᱸᱢ ᱞᱟᱹᱭᱮᱫ ᱠᱟᱱ, ᱱᱚᱣᱟ ᱫᱚ ᱛᱤᱱᱟᱹᱜ ᱫᱤᱱ ᱞᱟᱦᱟ ᱨᱮ ᱱᱚᱝᱠᱟᱱᱟᱜ ᱥᱮ ᱛᱮᱦᱮᱧᱟᱜ ᱠᱟᱱᱟ? ᱛᱮᱦᱮᱧᱟᱜ ᱫᱚ ᱵᱟᱝ ᱠᱟᱱᱟ, ᱥᱳᱢᱵᱟᱨ ᱦᱤᱞᱳᱜ ᱠᱟᱱᱟ᱾ ᱟᱪᱪᱷᱟ᱾ ᱢᱚᱴᱟᱢᱩᱴᱤ ᱞᱟᱜᱽ ᱵᱷᱟᱜᱽ ᱟᱫᱚ ᱱᱚᱰᱮᱱ ᱠᱚ ᱦᱚᱲ ᱠᱚ ᱞᱟᱹᱭ ᱮᱫᱟ ᱵᱚᱞᱮ ᱢᱚᱴᱟᱢᱩᱴᱤ 10 ᱥᱮ ᱱᱤᱝᱠᱟ 10:30 ᱥᱮ 10, ᱢᱟᱱᱮ 11 ᱵᱟᱡᱮ ᱤᱱᱟᱹ ᱟᱱᱫᱟᱨ ᱨᱮ ᱵᱚᱞᱮ᱾ ᱫᱤᱱ ᱢᱟᱱ ᱨᱮᱭᱟᱜ ᱠᱟᱛᱷᱟ ᱠᱟᱱᱟ᱾ ᱫᱤᱱ ᱢᱟᱱ ᱨᱮᱭᱟᱜ ᱠᱟᱛᱷᱟ ᱠᱟᱱᱟ ᱵᱚᱞᱮ, ᱤᱱᱟᱹᱜ ᱥᱚᱢᱚᱭ ᱠᱚ ᱞᱟᱹᱭ ᱮᱫᱟ ᱵᱚᱞᱮ ᱪᱟᱞᱟᱣ ᱠᱟᱱᱟ᱾ ᱪᱟᱞᱟᱣ ᱠᱟᱱᱟ᱾ ᱟᱨ ᱮᱱ ᱦᱤᱞᱳᱜ ᱪᱟᱞᱟᱣ ᱟᱠᱟᱱ ᱨᱮᱦᱚᱸ ᱛᱮᱦᱮᱧ ᱦᱟᱹᱵᱤᱡ ᱦᱚᱸ ᱵᱟᱭ ᱵᱩᱡᱽ ᱠᱟᱱᱟ ᱵᱚᱞᱮ ᱚᱠᱟᱨᱮ ᱢᱮᱱᱟᱭᱟ, ᱪᱮᱫ ᱦᱟᱞᱚᱛ ᱨᱮ ᱢᱮᱱᱟᱭᱟ, ᱥᱮ ᱚᱠᱟ ᱞᱮᱠᱟᱱᱟᱜ ᱤᱭᱟᱹ ᱨᱮ, ᱯᱷᱳᱱ ᱦᱚᱸ ᱵᱟᱭ ᱯᱷᱳᱱ ᱮᱫᱟ, ᱠᱷᱟᱹᱞᱤ ᱥᱩᱭᱤᱪ ᱚᱯᱷ ᱜᱮᱛᱟᱭᱟ ᱢᱳᱵᱟᱭᱤᱞ ᱦᱚᱸ᱾ ᱟᱨ ᱚᱱᱠᱟ ᱪᱮᱫ ᱤᱧ ᱢᱮᱱᱟ ᱮᱱᱛᱮᱫ, ᱡᱚᱛᱚ ᱦᱚᱲ ᱞᱮ ᱛᱟᱠᱞᱤᱯ ᱪᱟᱵᱟᱣ ᱠᱟᱱᱟ, ᱵᱟᱞᱮ ᱜᱟᱞᱢᱟᱨᱟᱣ ᱫᱟᱲᱮᱭᱟᱜ ᱠᱟᱱᱟ, ᱩᱱᱤ ᱥᱟᱶᱛᱮ ᱥᱚᱢᱯᱚᱨᱠ ᱦᱚᱸ ᱵᱟᱞᱮ ᱦᱟᱛᱟᱣ ᱫᱟᱲᱮᱭᱟᱜ ᱠᱟᱱᱟ᱾ ᱡᱮᱢᱚᱱ ᱡᱟᱦᱟᱸ ᱨᱮᱜᱮ ᱢᱮᱱᱟᱭ, ᱡᱟᱦᱟᱸ ᱡᱟᱭᱜᱟ ᱨᱮᱜᱮ ᱢᱮᱱᱟᱭ, ᱪᱟᱦᱮ ᱠᱚᱲᱟ ᱥᱟᱶᱛᱮ ᱢᱮᱱᱟᱭ ᱥᱮ ᱡᱟᱦᱟᱸ ᱥᱟᱶ ᱛᱮᱜᱮ ᱢᱮᱱᱟᱭ, ᱡᱮᱢᱚᱱ ᱚᱲᱟᱜ ᱛᱮᱜᱮ ᱥᱟᱹᱨᱤ ᱢᱟ, ᱤᱭᱟᱹ ᱵᱚᱞᱮ, ᱡᱮᱢᱚᱱ ᱚᱲᱟᱜ ᱛᱮᱜᱮ ᱦᱮᱡ ᱦᱤᱡᱩᱜ, ᱚᱠᱟ ᱞᱮᱠᱟᱭ ᱪᱟᱞᱟᱣ ᱠᱟᱱ ᱚᱱᱠᱟ ᱜᱮ ᱦᱮᱡ ᱨᱩᱣᱟᱹᱲ ᱡᱮᱢᱚᱱ᱾ ᱟᱪᱪᱷᱟ, ᱠᱟᱛᱷᱟ ᱱᱟᱦᱟᱜ ᱯᱚᱨᱫᱮᱥᱤ ᱱᱚᱝᱠᱟᱜ ᱠᱟᱱᱟ ᱡᱮ ᱥᱮᱸᱫᱽᱨᱟ ᱠᱷᱚᱱ ᱢᱟᱲᱟᱝ ᱨᱮ ᱱᱟᱦᱟᱜ ᱪᱮᱫ ᱪᱮᱫ ᱠᱚᱢ ᱪᱮᱠᱟᱣ ᱠᱟᱜᱼᱟ? ᱡᱮᱞᱮᱠᱟ ᱱᱟᱦᱟᱜ ᱟᱢᱟᱜ ᱪᱷᱮᱛᱨᱚ, ᱢᱟᱱ ᱞᱤᱭᱟ ᱟᱢᱟᱜ ᱥᱩᱨ ᱨᱮ ᱛᱷᱟᱱᱟ ᱛᱟᱦᱮᱱᱟ, ᱡᱮᱞᱮᱠᱟ ᱚᱱᱟ ᱠᱚᱨᱮ ᱤᱱᱯᱷᱚᱨᱢᱮᱥᱚᱱ ᱮᱢ ᱮᱢ ᱠᱟᱜᱼᱟᱢ? ᱦᱮᱸ, ᱚᱱᱟ ᱫᱚᱧ ᱮᱢ ᱠᱟᱜ ᱜᱮᱭᱟ, ᱛᱷᱟᱱᱟ ᱨᱮᱧ ᱮᱢ ᱠᱟᱫᱟ ᱠᱟᱜᱚᱡᱽ ᱵᱚᱞᱮ᱾ ᱦᱮᱸ᱾ ᱵᱚᱞᱮ ᱚᱸᱰᱮ ᱦᱚᱸᱧ ᱡᱚᱢᱟ ᱦᱚᱴᱚ ᱠᱟᱜ ᱜᱮᱭᱟ, ᱛᱷᱟᱱᱟ ᱨᱮᱦᱚᱸᱧ ᱡᱚᱢᱟ ᱦᱚᱴᱚ ᱠᱟᱜ ᱜᱮᱭᱟ᱾ ᱩᱱᱠᱩ ᱦᱚᱸᱠᱚ ᱢᱮᱱ ᱠᱟᱫᱟ ᱵᱚᱞᱮ ᱡᱮᱭᱥᱮ ᱵᱚᱞᱮ ᱩᱱᱤᱭᱟᱜ ᱥᱩᱭᱤᱪ ᱠᱷᱩᱞᱟᱹᱜᱼᱟ, ᱤᱱ ᱜᱷᱟᱹᱲᱤᱡ ᱜᱮᱞᱮ ᱴᱨᱮᱥᱮᱭᱟ ᱩᱱᱤ ᱫᱚ᱾ ᱟᱪᱪᱷᱟ, ᱛᱷᱟᱱᱟ ᱨᱮᱫᱚ ᱠᱚ ᱢᱮᱛᱟᱢ ᱠᱟᱱᱟ ᱵᱚᱞᱮ ᱩᱱᱤᱭᱟᱜ ᱥᱩᱭᱤᱪ, ᱢᱟᱱᱮ ᱢᱳᱵᱟᱭᱤᱞ ᱨᱮᱭᱟᱜ ᱥᱩᱭᱤᱪ ᱠᱷᱩᱞᱟᱹᱜᱼᱟ ᱛᱚᱵᱮ ᱠᱷᱟᱱ ᱜᱮ ᱥᱮᱸᱫᱽᱨᱟᱭ ᱠᱟᱹᱢᱤ? ᱦᱮᱸ, ᱚᱱᱟ ᱠᱚ ᱢᱮᱱ ᱠᱮᱫᱟ, ᱩᱱᱤᱭᱟᱜ ᱡᱮᱭᱥᱮ ᱵᱚᱞᱮ ᱤᱭᱟᱹ ᱵᱚᱞᱮ ᱚᱱᱟ ᱥᱩᱭᱤᱪ ᱤᱭᱟᱹᱜᱼᱟ, ᱠᱷᱩᱞᱟᱹᱜ ᱛᱟᱭᱟ, ᱤᱱᱟᱹ ᱠᱷᱟᱡ ᱜᱮ ᱩᱱᱠᱩ ᱠᱚ ᱴᱨᱮᱥᱮᱭᱟ᱾ ᱟᱫᱚ ᱤᱱᱠᱟ ᱤᱱᱟᱹ ᱛᱮᱜᱮ ᱠᱚ ᱢᱮᱱ ᱫᱟᱠᱚ, ᱟᱫᱚ ᱠᱚ ᱥᱟᱵᱮᱭᱟ᱾ ᱟᱫᱚ ᱠᱚ ᱥᱟᱵᱮᱭᱟ ᱥᱮ ᱵᱟᱠᱚ ᱥᱟᱵᱮᱭᱟ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱞᱮᱠᱤᱱ ᱚᱱᱟ ᱫᱚ ᱵᱚᱞᱮ ᱟᱯᱮ ᱦᱚᱸᱯᱮ ᱱᱤᱭᱟᱹ ᱯᱮ ᱧᱮᱞᱮᱫ ᱠᱟᱱ ᱱᱚᱝᱠᱟ, ᱱᱤᱭᱟᱹ ᱫᱚ ᱥᱟᱹᱨᱤᱭᱟᱜ ᱜᱤᱧ ᱨᱚᱲ ᱠᱟᱱᱟ, ᱥᱳᱢᱵᱟᱨ ᱦᱤᱞᱳᱜ ᱟᱜ ᱠᱟᱱᱟ᱾ ᱡᱮᱢᱚᱱ ᱡᱟᱦᱟᱸ ᱨᱮᱜᱮ ᱯᱮ ᱧᱮᱞᱮ, ᱟᱫᱚ ᱡᱮᱢᱚᱱ ᱱᱤᱭᱟᱹ ᱚᱱᱟᱨᱮ ᱤᱭᱟᱹ ᱨᱮᱧ ᱮᱢ ᱠᱟᱜ ᱜᱮᱭᱟ, ᱤᱭᱟᱹ ᱨᱮ ᱟᱲᱟᱜ ᱞᱤᱫᱟᱹᱧ ᱱᱤᱭᱟᱹ ᱥᱩᱨ ᱠᱚᱨᱮ ᱜᱮ, ᱦᱳᱣᱟᱴᱥᱮᱯ ᱨᱮᱧ ᱟᱲᱟᱜ ᱞᱮᱫᱟ, ᱯᱷᱮᱥᱵᱩᱠ ᱨᱮᱧ ᱟᱲᱟᱜ ᱞᱮᱫᱟ, ᱤᱱᱥᱴᱟᱜᱨᱟᱢ ᱨᱮᱧ ᱟᱲᱟᱜ ᱞᱮᱫᱟ᱾ ᱟᱫᱚ ᱚᱱᱟ ᱠᱚᱨᱮ ᱱᱚᱢᱵᱚᱨ ᱤᱧ ᱫᱚᱧ ᱤᱭᱟᱹᱣ ᱠᱟᱫᱟ ᱜᱮᱭᱟ, ᱚᱱᱟᱨᱮ ᱵᱚᱞᱮ ᱯᱳᱥᱴᱟᱨ ᱨᱮᱧ ᱞᱟᱜᱟᱣ ᱠᱟᱫᱮᱭᱟ ᱵᱚᱞᱮ ᱤᱧ ᱨᱮᱱ ᱚᱲᱟᱜ ᱦᱚᱲ, ᱟᱨ ᱱᱚᱢᱵᱚᱨ ᱠᱚᱦᱚᱧ ᱮᱢ ᱠᱟᱫᱟ ᱟᱨ ᱚᱱᱟᱨᱮ ᱰᱤᱴᱮᱞ ᱤᱧ ᱮᱢ ᱠᱟᱫᱟ᱾ ᱟᱪᱪᱷᱟ, ᱟᱪᱪᱷᱟ᱾ ᱟᱪᱪᱷᱟ, ᱠᱟᱛᱷᱟ ᱱᱟᱦᱟᱜ ᱱᱚᱝᱠᱟ, ᱡᱮᱞᱮᱠᱟ ᱛᱷᱟᱱᱟ ᱠᱷᱚᱡ ᱱᱟᱦᱟᱜ, ᱟᱪᱪᱷᱟ, ᱱᱤᱛᱚᱜ ᱢᱟᱱᱞᱮ ᱥᱳᱢᱵᱟᱨ ᱦᱤᱞᱳᱜ ᱜᱷᱚᱴᱱᱟ ᱠᱟᱱ ᱠᱷᱟᱡ, ᱱᱤᱛ ᱢᱟᱱᱞᱮ ᱮᱱᱦᱚᱸ 6 ᱫᱤᱱ ᱦᱩᱭᱩᱜ ᱠᱟᱱᱟ, ᱢᱚᱴᱟᱢᱩᱴᱤ 5-6 ᱫᱤᱱ᱾ ᱦᱮᱸ᱾ ᱛᱚ ᱱᱤᱛ ᱫᱷᱟᱹᱨᱤᱡ ᱛᱮ ᱛᱷᱟᱱᱟ ᱯᱟᱦᱴᱟ ᱥᱮᱱ ᱠᱷᱚᱱ ᱪᱮᱫ ᱪᱮᱫ ᱠᱚ ᱟᱢ ᱴᱷᱮᱡ ᱠᱷᱚᱵᱚᱨ ᱥᱮᱴᱮᱨ ᱠᱟᱱᱟ? ᱛᱷᱟᱱᱟ ᱯᱟᱦᱴᱟ ᱠᱷᱚᱡ ᱫᱚ ᱱᱤᱛᱚᱜ ᱫᱚ ᱪᱮᱫ ᱪᱮᱫ ᱦᱚᱸ ᱠᱷᱚᱵᱚᱨ ᱫᱚ ᱵᱟᱝ ᱦᱮᱡ ᱠᱟᱱᱟ᱾ ᱠᱷᱟᱹᱞᱤᱧ ᱮᱢ ᱠᱟᱣᱟᱫ ᱠᱚᱣᱟ, ᱱᱚᱢᱵᱚᱨᱤᱧ ᱮᱢ ᱠᱟᱣᱟᱫ ᱠᱚᱣᱟ ᱩᱱᱤᱭᱟᱜ, ᱥᱮ ᱠᱚᱲᱟᱣᱟᱜ ᱱᱚᱢᱵᱚᱨ ᱦᱚᱸᱧ ᱮᱢ ᱠᱟᱣᱟᱫ ᱠᱚᱣᱟ᱾ ᱟᱫᱚ ᱱᱤᱛᱚᱜ ᱦᱟᱹᱵᱤᱡ ᱛᱷᱟᱱᱟ ᱥᱮᱫ ᱠᱷᱚᱡ ᱫᱚ ᱨᱤᱯᱳᱨᱴ ᱫᱚ ᱟᱹᱣᱨᱤᱧ ᱧᱟᱢᱟ᱾ ᱟᱪᱪᱷᱟ᱾ ᱡᱟᱦᱟᱱᱟᱜ ᱥᱩᱪᱱᱟ ᱫᱚ ᱟᱹᱣᱨᱤ ᱠᱚ ᱮᱢᱟᱣᱟᱹᱧᱟ᱾ ᱟᱪᱪᱷᱟ, ᱟᱢ ᱛᱷᱟᱱᱟᱢ ᱥᱮᱱ ᱠᱟᱱᱟ? ᱦᱮᱸ, ᱛᱷᱟᱱᱟᱧ ᱥᱮᱱ ᱠᱟᱱᱟ᱾ ᱟᱨ ᱪᱮᱫ ᱠᱚ ᱢᱮᱛᱟᱜ ᱢᱮᱭᱟ? ᱛᱷᱟᱱᱟ ᱨᱮᱠᱚ ᱢᱮᱛᱟᱣᱟᱹᱧ ᱠᱟᱱᱟ ᱵᱚᱞᱮ ᱠᱟᱹᱢᱤᱭᱮᱫ ᱛᱟᱢᱟᱞᱮ ᱟᱢᱟᱜ ᱦᱚᱸ᱾ ᱟᱪᱪᱷᱟ᱾ ᱚᱱᱟ ᱠᱚ ᱢᱮᱱ ᱠᱟᱣᱫᱤᱧᱟ᱾ ᱚ, ᱢᱟᱱᱮ ᱠᱟᱹᱢᱤ ᱠᱟᱱ ᱜᱮᱭᱟ ᱠᱚ? ᱦᱮᱸ, ᱠᱟᱹᱢᱤ ᱠᱟᱱ ᱜᱮᱭᱟ ᱠᱚ᱾ ᱟᱫᱚ ᱱᱩᱱᱟᱹᱜ ᱵᱤᱞᱚᱢ? ᱟᱫᱚ ᱱᱤᱱᱟᱹᱜ ᱵᱤᱞᱚᱢ ᱚᱱᱟ ᱫᱚ ᱵᱟᱹᱧ ᱞᱟᱹᱭ ᱫᱟᱲᱮᱭᱟᱜᱼᱟ, ᱠᱟᱹᱢᱤ ᱠᱟᱱᱟ ᱠᱚ ᱥᱮ ᱵᱟᱠᱚ ᱠᱟᱹᱢᱤ ᱠᱟᱱᱟ ᱚᱱᱟ ᱫᱚ ᱵᱟᱹᱧ ᱞᱟᱹᱭ ᱫᱟᱲᱮᱭᱟᱜᱼᱟ, ᱞᱮᱠᱤᱱ ᱤᱧ ᱫᱚᱠᱚ ᱞᱟᱹᱭ ᱟᱹᱫᱤᱧᱟ ᱠᱟᱹᱢᱤ ᱠᱟᱱ ᱜᱮᱭᱟᱞᱮ᱾ ᱟᱪᱪᱷᱟ, ᱡᱮᱞᱮᱠᱟ ᱱᱟᱦᱟᱜ ᱟᱢᱨᱮᱱ ᱡᱩᱨᱤ ᱛᱟᱢ, ᱡᱟᱦᱟᱸ ᱫᱚ ᱟᱢᱨᱮᱱ ᱵᱟᱹᱦᱩ, ᱡᱮᱞᱮᱠᱟᱢ ᱞᱟᱹᱭ ᱠᱟᱱᱟ ᱡᱮ ᱟᱡ ᱢᱚᱱᱮᱛᱮ ᱩᱰᱩᱠ ᱥᱮᱱ ᱱᱟ ᱟᱨ ᱤᱱᱟᱹ ᱠᱟᱛᱮ ᱠᱷᱚᱱᱟᱜ ᱵᱟᱭ ᱨᱩᱣᱟᱹᱲ ᱠᱟᱱᱟ, ᱥᱮ ᱱᱤᱛᱚᱜ ᱠᱷᱚᱡᱽ ᱠᱷᱚᱵᱚᱨ ᱪᱮᱫ ᱜᱮ ᱵᱟᱝ ᱧᱟᱢᱚᱜ ᱠᱟᱱ ᱛᱟᱭᱟ, ᱚᱠᱟᱨᱮ ᱢᱮᱱᱟᱭᱟ, ᱚᱠᱟᱨᱮ ᱵᱟᱹᱱᱩᱭᱟ, ᱟᱛᱟ ᱯᱟᱛᱟ ᱜᱮ ᱵᱟᱝ ᱧᱟᱢᱚᱜ ᱠᱟᱱᱟ᱾ ᱮᱸᱰᱮᱠᱷᱟᱱ ᱪᱮᱫ ᱚᱱᱟ ᱠᱷᱚᱱ ᱢᱟᱲᱟᱝ ᱨᱮ ᱡᱟᱦᱟᱱᱟᱜ ᱮᱢ ᱫᱟᱞ ᱡᱟᱦᱟᱱ ᱞᱮᱫᱮᱭᱟᱢ ᱥᱮ ᱡᱷᱟᱜᱽᱲᱟ ᱡᱟᱦᱟᱱ ᱞᱮᱫᱮᱭᱟᱢ, ᱱᱚᱝᱠᱟᱱᱟᱜ ᱠᱟᱛᱷᱟ? ᱵᱟᱹᱧ ᱫᱟᱞ ᱠᱟᱫᱮᱭᱟ, ᱪᱮᱫ ᱦᱚᱸ ᱵᱟᱹᱧ ᱢᱮᱱ ᱠᱟᱫᱮᱭᱟ᱾ ᱟᱡ ᱢᱚᱱᱮ ᱛᱮᱜᱮ ᱵᱟᱭ ᱞᱟᱹᱭ ᱦᱚᱴᱚ ᱟᱹᱫᱤᱧᱟ, ᱪᱮᱫ ᱦᱚᱸ ᱵᱟᱭ ᱞᱟᱹᱭ ᱦᱚᱴᱚ ᱟᱹᱫᱤᱧᱟ, ᱟᱡ ᱢᱚᱱᱮ ᱛᱮᱜᱮ ᱪᱟᱞᱟᱣ ᱠᱟᱱᱟ᱾ ᱟᱪᱪᱷᱟ᱾ ᱩᱱᱤ ᱥᱟᱶᱛᱮ ᱢᱳᱵᱟᱭᱤᱞ ᱢᱮᱱᱟᱜᱼᱟ? ᱦᱮᱸ, ᱩᱱᱤ ᱥᱟᱶᱛᱮ ᱞᱟᱹᱴᱩ ᱢᱳᱵᱟᱭᱤᱞ ᱢᱮᱱᱟᱜᱼᱟ᱾ ᱟᱫᱚ ᱱᱤᱛ ᱦᱟᱹᱵᱤᱡ ᱦᱚᱸ ᱥᱩᱭᱤᱪ ᱵᱟᱭ ᱠᱷᱩᱞᱟᱹᱣ ᱠᱟᱫᱟ, ᱵᱚᱞᱮ ᱠᱷᱟᱹᱞᱤ ᱥᱩᱭᱤᱪ ᱚᱯᱷ ᱜᱮ ᱞᱟᱹᱭᱮᱫ ᱛᱟᱭᱟ ᱵᱚᱞᱮ᱾ ᱟᱪᱪᱷᱟ, ᱟᱪᱪᱷᱟ᱾ ᱟᱨ ᱥᱩᱭᱤᱪ ᱚᱯᱷ ᱜᱮ ᱞᱟᱹᱭᱫᱟ? ᱦᱮᱸ, ᱠᱷᱟᱹᱞᱤ ᱥᱩᱭᱤᱪ ᱚᱯᱷ ᱜᱮ ᱞᱟᱹᱭᱫᱟ᱾ ᱟᱨ ᱱᱩᱭ ᱜᱤᱫᱽᱨᱟᱹ ᱦᱚᱸ ᱠᱟᱡᱟᱠ ᱮ ᱫᱤᱥᱟᱹᱭᱮᱫᱮ ᱠᱟᱱᱟ, ᱠᱩᱞᱤᱭᱮᱫᱤᱧ ᱠᱟᱱᱟᱭ, ᱟᱡ ᱜᱚᱜᱚ ᱫᱚ, ᱤᱧ ᱜᱚᱜᱚ ᱫᱚ ᱩᱠᱩᱨᱤᱡ? ᱦᱮᱸ᱾ ᱟᱫᱚᱧ ᱞᱟᱹᱭ ᱠᱟᱱᱟ, ᱟᱢ ᱜᱚᱜᱚ ᱫᱚ ᱪᱟᱞᱟᱣ ᱠᱟᱱᱟᱭ ᱯᱮᱲᱟ ᱴᱷᱮᱡ, ᱦᱤᱡᱩᱜ ᱟᱭ ᱦᱟᱸᱜ᱾ ᱟᱪᱪᱷᱟ, ᱟᱪᱪᱷᱟ᱾ ᱤᱱᱟᱹᱜᱤᱧ ᱞᱟᱹᱭᱟᱭ ᱠᱟᱱᱟ, ᱨᱟᱹᱡᱟᱹᱭ ᱞᱮ ᱠᱩᱞᱤᱭᱮᱫᱤᱧ ᱠᱟᱱᱟ᱾ ᱟᱫᱚ ᱤᱱᱠᱟ ᱜᱤᱧ ᱞᱟᱹᱭᱟᱭ ᱠᱟᱱᱟ ᱵᱚᱞᱮ, ᱦᱤᱡᱩᱜ ᱟᱭ ᱦᱟᱸᱜ ᱟᱢ ᱜᱚᱜᱚ ᱫᱚ, ᱯᱮᱲᱟ ᱦᱚᱲ ᱚᱲᱟᱜ ᱮ ᱪᱟᱞᱟᱣ ᱠᱟᱱᱟ᱾ ᱟᱪᱪᱷᱟ, ᱟᱵᱮᱱ ᱨᱮᱱ ᱫᱚ ᱱᱟᱦᱟᱜ ᱱᱩᱭ ᱢᱤᱫᱴᱟᱝ ᱜᱮᱭᱟ ᱵᱤᱴᱤ? ᱦᱮᱸ, ᱢᱤᱫᱴᱟᱝ ᱜᱮᱛᱟᱞᱤᱧᱟ ᱵᱤᱴᱤ ᱱᱩᱭ ᱫᱚ᱾ ᱟᱪᱪᱷᱟ, ᱵᱤᱴᱤ᱾ ᱟᱫᱚ ᱤᱱᱠᱟ ᱜᱤᱧ ᱞᱟᱹᱭᱟᱭ ᱠᱟᱱᱟ ᱵᱚᱞᱮ, ᱦᱤᱡᱩᱜ ᱟᱭ ᱦᱟᱸᱜ ᱟᱢ ᱜᱚᱜᱚ ᱫᱚ, ᱯᱮᱲᱟ ᱦᱚᱲ ᱚᱲᱟᱜ ᱮ ᱪᱟᱞᱟᱣ ᱠᱟᱱᱟ᱾ ᱟᱪᱪᱷᱟ, ᱟᱵᱮᱱ ᱨᱮᱱ ᱫᱚ ᱱᱟᱦᱟᱜ ᱱᱩᱭ ᱢᱤᱫᱴᱟᱝ ᱜᱮᱭᱟ ᱵᱤᱴᱤ? ᱦᱮᱸ, ᱢᱤᱫᱴᱟᱝ ᱜᱮᱛᱟᱞᱤᱧᱟ ᱵᱤᱴᱤ ᱱᱩᱭ ᱫᱚ᱾ ᱟᱪᱪᱷᱟ, ᱵᱤᱴᱤ, ᱟᱢᱟᱜ ᱧᱩᱛᱩᱢ? ᱟᱥᱟᱞᱚᱛᱟ ᱢᱩᱨᱢᱩ᱾ ᱟᱥᱟᱞᱚᱛᱟ ᱢᱩᱨᱢᱩ? ᱚ, ᱟᱢ ᱜᱚᱜᱚᱢ ᱫᱤᱥᱟᱹᱭᱮᱫᱮ ᱜᱮᱭᱟ? ᱢᱮᱛᱟᱭ ᱢᱮ, ᱦᱮᱸ᱾ ᱚ, ᱟᱨ ᱛᱚᱵᱮ ᱱᱤᱛᱚᱜ ᱫᱟᱠᱟ ᱩᱛᱩ ᱚᱠᱚᱭ ᱤᱥᱤᱱ ᱵᱮᱱ ᱠᱟᱱᱟ? ᱟᱹᱞᱤᱧ ᱛᱮᱜᱮ ᱤᱥᱤᱱ ᱮᱫᱟ᱾ ᱟᱹᱞᱤᱧ ᱛᱮᱜᱮ ᱞᱤᱧ ᱤᱥᱤᱱ ᱮᱫᱟ᱾ ᱟᱨ ᱥᱟᱱᱟᱢ ᱦᱚᱲ ᱠᱚ ᱡᱟᱦᱟᱸ ᱛᱤᱱᱟᱹᱜ ᱜᱮ ᱱᱟᱦᱟᱜ ᱱᱚᱣᱟ ᱵᱷᱤᱰᱤᱭᱳ ᱵᱚᱱ ᱧᱮᱞᱮᱫ ᱠᱟᱱᱟ, ᱛᱮᱦᱮᱧ ᱥᱟᱱᱟᱢ ᱦᱚᱲ ᱜᱮ ᱱᱚᱣᱟ ᱵᱷᱤᱰᱤᱭᱳ ᱧᱮᱞᱛᱮ ᱫᱩᱠ ᱵᱚᱱ ᱟᱹᱭᱠᱟᱹᱣ ᱠᱮᱭᱟ, ᱡᱟᱦᱟᱸ ᱫᱚ ᱱᱩᱭ ᱱᱮ ᱜᱮ ᱦᱟᱨᱟ ᱜᱚᱫᱚᱜ ᱠᱩᱲᱤ ᱜᱤᱫᱽᱨᱟᱹ, ᱡᱟᱦᱟᱸ ᱫᱚ ᱱᱟᱦᱟᱜ ᱛᱮᱦᱮᱧ ᱜᱚᱜᱚ ᱴᱩᱣᱟᱹᱨ ᱠᱟᱱᱟ ᱢᱮᱱ ᱫᱟᱲᱮᱭᱟᱜᱼᱟ ᱵᱚᱱ᱾ ᱛᱮᱦᱮᱧ ᱩᱱᱤ ᱱᱩᱭ ᱜᱤᱫᱽᱨᱟᱹ ᱨᱮᱱ ᱟᱡ ᱜᱚᱜᱚ ᱚᱠᱟᱨᱮ ᱪᱮᱫ ᱵᱟᱝ ᱮ ᱪᱮᱠᱟᱣ ᱠᱟᱱᱟ, ᱥᱮ ᱛᱮᱦᱮᱧ ᱫᱷᱟᱹᱨᱤᱡ ᱛᱮ ᱡᱟᱦᱟᱸ ᱫᱚ ᱱᱟᱦᱟᱜ 6-7 ᱫᱤᱱ ᱦᱩᱭᱩᱜ ᱠᱟᱱᱟ, ᱯᱟᱨᱚᱢᱮᱱ ᱥᱳᱢᱵᱟᱨ ᱦᱤᱞᱳᱜ ᱨᱮ ᱱᱚᱣᱟ ᱜᱷᱚᱴᱚᱱᱟ ᱦᱩᱭ ᱠᱟᱱᱟ ᱱᱩᱠᱩᱣᱟᱜ ᱜᱷᱟᱨᱚᱸᱡᱽ ᱨᱮ᱾ ᱟᱨ ᱡᱟᱦᱟᱸᱭ ᱫᱚ ᱱᱩᱭ ᱜᱤᱫᱽᱨᱟᱹ ᱨᱮᱱ ᱜᱚᱜᱚ ᱠᱟᱱᱟᱭ ᱱᱟᱦᱟᱜ, ᱩᱱᱤ ᱛᱮᱦᱮᱧ ᱫᱷᱟᱹᱨᱤᱡ ᱛᱮ ᱟᱛᱟ ᱯᱟᱛᱟ ᱜᱮ ᱵᱟᱝ ᱧᱟᱢᱚᱜ ᱠᱟᱱᱟ, ᱚᱠᱟ ᱴᱷᱟᱶ ᱨᱮ ᱢᱮᱱᱟᱭᱟ ᱥᱮ ᱚᱠᱟ ᱡᱟᱭᱜᱟ ᱨᱮ ᱢᱮᱱᱟᱭᱟ, ᱱᱤᱛ ᱫᱷᱟᱹᱨᱤᱡ ᱫᱚ ᱱᱟᱦᱟᱜ ᱚᱠᱟ ᱥᱮᱫ ᱠᱷᱚᱱ ᱜᱮ ᱠᱷᱚᱡᱽ ᱠᱷᱚᱵᱚᱨ ᱵᱟᱝ ᱧᱟᱢᱚᱜ ᱠᱟᱱᱟ᱾ ᱮᱸᱰᱮᱠᱷᱟᱱ ᱯᱟᱨᱫᱮᱥᱤ ᱡᱟᱦᱟᱸᱭ ᱫᱚ ᱩᱱᱤ ᱡᱟᱦᱟᱸᱭ ᱵᱟᱹᱦᱩ ᱠᱩᱲᱤᱭᱟᱜ ᱠᱟᱱᱟ, ᱩᱱᱤ ᱨᱮᱱ ᱱᱩᱭ ᱫᱚ ᱱᱟᱦᱟᱜ ᱡᱟᱶᱟᱭ ᱠᱚᱲᱟ ᱠᱟᱱ ᱜᱮᱭᱟᱭ, ᱟᱨ ᱱᱩᱭ ᱨᱮᱱ ᱵᱟᱹᱦᱩ ᱠᱩᱲᱤ ᱠᱟᱱ ᱜᱮᱭᱟᱭ ᱩᱱᱤ ᱫᱚ ᱱᱟᱦᱟᱜ᱾ ᱟᱨ ᱧᱩᱛᱩᱢ ᱛᱟᱭ ᱱᱟᱦᱟᱜ ᱵᱟᱹᱦᱩ ᱠᱩᱲᱤᱭᱟᱜ? ᱵᱟᱹᱦᱩ ᱠᱩᱲᱤᱭᱟᱜ ᱫᱚ ᱥᱚᱱᱢᱩᱱᱤ ᱴᱩᱰᱩ ᱠᱟᱱ ᱛᱟᱭᱟ᱾ ᱥᱚᱱᱢᱩᱱᱤ ᱴᱩᱰᱩ᱾ ᱦᱮᱸ᱾ ᱟᱪᱪᱷᱟ, ᱩᱱᱤ ᱵᱟᱹᱦᱩ ᱠᱩᱲᱤᱭᱟᱜ ᱫᱚ ᱡᱚᱱᱚᱢ ᱡᱟᱭᱜᱟ? ᱡᱚᱱᱚᱢ ᱡᱟᱭᱜᱟ ᱫᱚ ᱱᱚᱰᱮ ᱱᱚᱱᱤᱦᱟᱴ ᱤᱭᱟᱹ ᱥᱩᱨ ᱨᱮᱜᱮ, ᱱᱚᱣᱟ ᱥᱤᱡᱩᱣᱟᱹ ᱠᱚ ᱢᱮᱛᱟᱜ ᱠᱟᱱ, ᱚᱸᱰᱮᱱᱤᱡ ᱠᱟᱱᱟᱭ᱾ ᱟᱪᱪᱷᱟ, ᱱᱚᱣᱟ ᱠᱷᱚᱵᱚᱨ ᱠᱚ ᱵᱟᱰᱟᱭᱟ ᱚᱸᱰᱮᱱ ᱠᱚ? ᱦᱮᱸ, ᱚᱸᱰᱮᱱ ᱠᱚᱧ ᱞᱟᱹᱭ ᱟᱠᱟᱫ ᱠᱚᱣᱟ, ᱥᱳᱢᱵᱟᱨ ᱦᱤᱞᱳᱜ ᱦᱚᱸᱧ ᱞᱟᱹᱭ ᱟᱠᱟᱫ ᱠᱚᱣᱟ ᱵᱚᱞᱮ ᱱᱚᱝᱠᱟ ᱱᱚᱝᱠᱟ ᱜᱷᱚᱴᱚᱱᱟ ᱠᱟᱱᱟ ᱟᱨ ᱟᱹᱣᱨᱤ ᱦᱤᱡᱩᱜᱼᱟ ᱚᱲᱟᱜ ᱜᱮ᱾ ᱟᱪᱪᱷᱟ, ᱯᱟᱨᱫᱮᱥᱤ, ᱡᱟᱦᱟᱸ ᱫᱚ ᱱᱟᱦᱟᱜ ᱟᱢᱟᱜ ᱢᱤᱫᱴᱟᱝ ᱯᱷᱮᱥᱵᱩᱠ ᱨᱮ ᱡᱟ ᱵᱷᱟᱭᱨᱟᱞᱚᱜ ᱠᱟᱱ ᱛᱟᱦᱮᱱᱟ, ᱡᱟᱦᱟᱸ ᱫᱚ ᱚᱞ ᱠᱟᱛᱮᱢ ᱥᱮᱭᱟᱨ ᱠᱟᱜ ᱛᱟᱦᱮᱱᱟ, ᱚᱱᱟᱨᱮ ᱢᱟᱱ ᱞᱤᱭᱟ ᱡᱟᱦᱟᱸᱭ ᱡᱩᱫᱤ ᱠᱷᱚᱵᱚᱨ ᱥᱮ ᱩᱱᱤᱭᱟᱜ ᱥᱮ ᱩᱱᱠᱩ ᱢᱟᱫᱽᱫᱷᱚᱢ ᱛᱮ ᱩᱱᱤ ᱡᱩᱫᱤ ᱧᱟᱢᱚᱜᱼᱟ, ᱮᱸᱰᱮᱠᱷᱟᱱ ᱚᱱᱟ ᱥᱤᱨᱯᱟᱹ ᱡᱟᱦᱟᱸᱢ ᱫᱚᱦᱚ ᱠᱟᱫᱟ, ᱚᱸᱰᱮ 3000 ᱴᱟᱠᱟ ᱧᱮᱞᱚᱜ ᱠᱟᱱᱟ᱾ ᱪᱮᱫ ᱱᱚᱣᱟ ᱠᱟᱛᱷᱟ ᱫᱚ ᱥᱟᱹᱨᱤ ᱜᱮᱭᱟ? ᱦᱮᱸ, ᱱᱤᱭᱟᱹ ᱠᱟᱛᱷᱟ ᱫᱚ ᱥᱟᱹᱨᱤ ᱜᱮᱭᱟ᱾ ᱟᱨ ᱱᱤᱛ ᱦᱚᱸ ᱡᱩᱫᱤ ᱡᱟᱦᱟᱸᱭ ᱯᱟᱥᱮᱡ ᱪᱚ ᱚᱱᱠᱟ ᱚᱠᱟ ᱡᱟᱭᱜᱟ ᱥᱮᱫ ᱪᱚ, ᱚᱠᱟ ᱴᱷᱟᱶ ᱥᱮᱫ ᱪᱚ ᱯᱟᱥᱮᱡ ᱢᱮᱱᱟᱭ, ᱯᱟᱥᱮᱡ ᱪᱚ ᱚᱱᱠᱟ ᱚᱠᱚᱭ ᱫᱟᱨᱟᱭ ᱛᱮᱪᱚ ᱯᱟᱥᱮᱡ ᱩᱱᱤ ᱠᱚ ᱧᱟᱢ ᱠᱮᱫᱮ ᱟᱨ ᱠᱚ ᱯᱩᱨᱟᱹᱣ ᱠᱮᱫ ᱚᱱᱟ ᱠᱟᱛᱷᱟ, ᱛᱚᱵᱮ ᱠᱷᱟᱱ ᱪᱮᱫ ᱚᱱᱟᱢ ᱮᱢ ᱫᱟᱲᱮᱭᱟᱜᱼᱟ? ᱦᱮᱸ, ᱟᱜᱟᱨ ᱡᱟᱦᱟᱸᱭ ᱠᱚ ᱩᱱᱤ ᱠᱚ ᱧᱮᱞ ᱠᱮᱫᱮ ᱟᱨ ᱠᱚ ᱞᱟᱹᱭᱟᱹᱧ ᱟᱨ ᱠᱚ ᱟᱹᱜᱩ ᱥᱮᱴᱮᱨᱤ, ᱛᱚ ᱚᱱᱟ ᱫᱚᱧ ᱯᱩᱨᱟᱹᱣ ᱜᱮᱭᱟ᱾ ᱪᱮᱫ ᱤᱧ ᱨᱚᱲ ᱠᱟᱫᱟ ᱚᱱᱟ ᱚᱠᱟ ᱤᱭᱟᱹ ᱯᱷᱮᱥᱵᱩᱠ ᱨᱮ ᱥᱮ ᱤᱭᱟᱹ ᱪᱮᱫ ᱠᱚ ᱚᱱᱟ ᱤᱭᱟᱹ ᱚᱱᱟᱧ ᱮᱢ ᱠᱟᱜᱼᱟ ᱵᱚᱞᱮ, ᱚᱱᱟ ᱫᱚ 3000 ᱴᱟᱠᱟ ᱫᱚᱧ ᱮᱢᱚᱜ ᱜᱮᱭᱟ᱾ ᱮᱢᱚᱜ ᱜᱮᱭᱟ᱾ ᱟᱨ ᱱᱚᱰᱮ ᱱᱟᱦᱟᱜ ᱡᱟᱦᱟᱸ ᱵᱚᱱ ᱧᱮᱞᱮ ᱠᱟᱱ ᱛᱟᱦᱮᱱᱟ, ᱱᱚᱰᱮ ᱯᱟᱨᱫᱮᱥᱤ, ᱯᱟᱹᱨᱤᱥ ᱫᱚ ᱱᱟᱦᱟᱜ? ᱢᱩᱨᱢᱩ᱾ ᱯᱟᱨᱫᱮᱥᱤ ᱢᱩᱨᱢᱩ ᱠᱟᱱᱟᱭ, ᱱᱩᱭ ᱥᱟᱶ ᱵᱚᱱ ᱜᱟᱞᱢᱟᱨᱟᱜ ᱠᱟᱱᱟ ᱱᱟᱦᱟᱜ᱾ ᱟᱨ ᱱᱩᱭ ᱨᱮᱱ ᱵᱟᱹᱦᱩ ᱠᱩᱲᱤ ᱱᱚᱣᱟ ᱠᱷᱚᱱ ᱢᱟᱲᱟᱝ ᱨᱮ, 5-6 ᱫᱤᱱ ᱢᱟᱲᱟᱝ ᱨᱮ, ᱡᱟᱦᱟᱸ ᱫᱚ ᱯᱟᱨᱚᱢᱮᱱ ᱥᱳᱢᱵᱟᱨ ᱦᱤᱞᱳᱜ ᱨᱮ ᱵᱟᱡᱟᱨ ᱥᱮᱱ ᱪᱟᱞᱟᱣ ᱢᱮᱱᱛᱮ ᱱᱟᱦᱟᱜ ᱪᱟᱞᱟᱣ ᱠᱟᱱᱟ, ᱟᱨ ᱛᱤᱦᱤᱧ ᱫᱷᱟᱹᱨᱤᱡ ᱛᱮ ᱩᱱᱤ ᱱᱟᱦᱟᱜ ᱵᱟᱭ ᱥᱮᱴᱮᱨ ᱠᱟᱱᱟ ᱱᱩᱠᱩᱣᱟᱜ ᱜᱷᱟᱨᱚᱸᱡᱽ ᱛᱟᱞᱟᱛᱮ᱾ ᱟᱨ ᱡᱟᱦᱟᱸ ᱫᱚ ᱱᱩᱭ ᱛᱟᱭ ᱢᱤᱫᱴᱟᱝ ᱜᱤᱫᱽᱨᱟᱹ, ᱟᱨ ᱱᱩᱭ ᱫᱚ ᱡᱟᱶᱟᱭ ᱠᱚᱲᱟ ᱠᱟᱱᱟᱭ ᱱᱟᱦᱟᱜ᱾ ᱟᱨ ᱱᱤᱠᱩ ᱟᱯᱮ ᱫᱚ ᱱᱟᱦᱟᱜ ᱯᱚᱨᱤᱵᱟᱨ ᱛᱤᱱᱟᱹᱜ ᱢᱮᱱᱟᱜ ᱯᱮᱭᱟ? ᱟᱞᱮ ᱫᱚ ᱱᱤᱛᱚᱜ ᱯᱚᱨᱤᱵᱟᱨ ᱦᱮᱱᱟᱜ ᱞᱮᱭᱟ ᱢᱚᱬᱮ ᱜᱚᱴᱮᱡ᱾ ᱤᱧ ᱵᱚᱭᱦᱟ ᱛᱟᱹᱠᱤᱱ ᱦᱮᱱᱟᱜ ᱠᱤᱱᱟ, ᱩᱱᱠᱤᱱ ᱫᱚ ᱠᱮᱨᱟᱞ ᱨᱮ ᱦᱮᱱᱟᱜ ᱠᱤᱱᱟ᱾ ᱠᱮᱨᱟᱞ ᱨᱮ ᱢᱮᱱᱟᱜ ᱟᱨ ᱟᱞᱮ ᱫᱚ ᱯᱮ ᱜᱮᱭᱟᱞᱮ, ᱟᱹᱞᱤᱧ ᱜᱮ ᱵᱟᱱᱟ ᱦᱚᱲ ᱟᱨ ᱟᱡ ᱜᱚᱜᱚ ᱜᱮ᱾ ᱟᱪᱪᱷᱟ, ᱟᱪᱪᱷᱟ᱾ ᱟᱨ ᱥᱟᱱᱟᱢ ᱫᱤᱥᱚᱢ ᱦᱚᱲ ᱴᱷᱮᱱ ᱟᱨᱫᱟᱥ ᱛᱟᱦᱮᱱ ᱠᱟᱱᱟ, ᱡᱟᱦᱟᱸ ᱫᱚ ᱱᱤᱛᱚᱜ ᱵᱚᱱ ᱱᱚᱰᱮ ᱯᱟᱨᱫᱮᱥᱤ ᱢᱩᱨᱢᱩ ᱥᱟᱞᱟᱜ ᱵᱚᱱ ᱜᱟᱞᱢᱟᱨᱟᱜ ᱠᱟᱱᱟ, ᱡᱟᱦᱟᱸ ᱫᱚ ᱱᱩᱭ ᱨᱮᱱ ᱵᱟᱹᱦᱩ ᱛᱟᱭ ᱱᱟᱦᱟᱜ ᱚᱠᱟ ᱨᱮᱪᱚ ᱱᱟᱯᱟᱛᱟᱣ ᱠᱟᱱᱟᱭ, ᱱᱚᱝᱠᱟ ᱱᱟᱦᱟᱜ ᱠᱷᱚᱵᱚᱨ ᱜᱮ ᱵᱟᱝ ᱧᱟᱢᱚᱜ ᱠᱟᱱᱟ ᱜᱚᱴᱟ ᱯᱟᱦᱴᱟ ᱥᱮᱱ ᱠᱷᱚᱱ᱾ ᱟᱨ ᱡᱟᱦᱟᱸ ᱫᱚ ᱱᱟᱦᱟᱜ ᱟᱭᱟᱜ ᱥᱟᱢᱟᱝ ᱨᱮ, ᱡᱟᱦᱟᱸ ᱫᱚ ᱟᱭᱟᱜ ᱪᱷᱮᱛᱨᱚ ᱨᱮᱭᱟᱜ ᱛᱷᱟᱱᱟ, ᱡᱟᱦᱟᱸ ᱫᱚ ᱱᱟᱦᱟᱜ ᱚᱠᱟ ᱛᱷᱟᱱᱟ ᱨᱮᱢ ᱮᱢ ᱠᱟᱫᱟ ᱚᱱᱟ ᱫᱚ? ᱦᱟᱞᱰᱤᱭᱟ ᱛᱷᱟᱱᱟ ᱨᱮ᱾ ᱦᱟᱸᱥᱰᱤᱦᱟ ᱛᱷᱟᱱᱟ ᱨᱮ᱾ ᱦᱮᱸ᱾ ᱟᱨ ᱱᱟᱦᱟᱜ ᱡᱟᱦᱟᱸ ᱩᱱᱤ ᱵᱟᱹᱦᱩ ᱠᱩᱲᱤ ᱟᱫ ᱟᱠᱟᱱ, ᱚᱱᱟ ᱠᱚ ᱤᱫᱤ ᱠᱟᱛᱮ ᱡᱟᱦᱟᱸ ᱫᱚ ᱱᱟᱦᱟᱜ ᱦᱟᱸᱥᱰᱤᱦᱟ ᱛᱷᱟᱱᱟ ᱨᱮ ᱠᱷᱚᱵᱚᱨᱮ ᱮᱢ ᱠᱟᱫᱟ᱾ ᱮᱸᱰᱮᱠᱷᱟᱱ ᱛᱷᱟᱱᱟ ᱥᱮᱫ ᱠᱷᱚᱱ ᱦᱚᱸ ᱱᱩᱭᱮ ᱪᱟᱞᱟᱣ ᱞᱮᱱᱟ, ᱮᱸᱰᱮᱠᱷᱟᱱ ᱠᱷᱚᱵᱚᱨ ᱠᱚ ᱮᱢ ᱠᱟᱫᱮᱭᱟ ᱡᱮ ᱟᱢᱟᱜ ᱜᱮᱞᱮ ᱠᱟᱹᱢᱤ ᱠᱟᱱᱟ᱾ ᱟᱨ ᱱᱚᱣᱟ ᱦᱚᱸᱠᱚ ᱢᱮᱱ ᱠᱟᱫᱮᱭᱟ, ᱟᱨ ᱡᱚᱠᱷᱚᱱ ᱜᱮ ᱱᱟᱦᱟᱜ ᱚᱱᱟ ᱢᱳᱵᱟᱭᱤᱞ ᱨᱮᱭᱟᱜ ᱥᱩᱭᱤᱪ ᱮ ᱚᱱᱟ, ᱮᱸᱰᱮᱠᱷᱟᱱ ᱫᱚ ᱱᱟᱦᱟᱜ ᱟᱹᱰᱤ ᱩᱥᱟᱹᱨᱟ ᱜᱮ ᱩᱱᱤ ᱧᱟᱢᱮ ᱨᱮᱭᱟᱜ ᱱᱚᱝᱠᱟ ᱱᱟᱦᱟᱜ ᱩᱢᱤᱫ ᱢᱮᱱᱟᱜᱼᱟ, ᱱᱚᱝᱠᱟ ᱠᱚ ᱞᱟᱹᱭᱟᱭ ᱠᱟᱱᱟ᱾ ᱮᱸᱰᱮᱠᱷᱟᱱ ᱱᱚᱰᱮ ᱱᱟᱦᱟᱜ ᱟᱛᱳ ᱨᱮᱱ ᱦᱚᱸ ᱟᱭᱢᱟ ᱜᱟᱱ ᱠᱚ ᱡᱟᱨᱣᱟ ᱠᱟᱱᱟ᱾ ᱮᱸᱰᱮᱠᱷᱟᱱ ᱱᱚᱣᱟ ᱠᱟᱛᱷᱟ ᱛᱤᱱᱟᱹᱜ ᱥᱟᱹᱨᱤᱭᱟ ᱥᱮ ᱵᱟᱝ ᱥᱟᱹᱨᱤᱭᱟ, ᱠᱟᱹᱴᱤᱡ ᱩᱱᱠᱩ ᱥᱟᱶ ᱦᱚᱸ ᱢᱤᱫ ᱵᱟᱨ ᱠᱟᱛᱷᱟ ᱵᱚᱱ ᱵᱟᱰᱟᱭ ᱡᱚᱝᱚᱜ ᱠᱟᱱᱟ᱾ ᱱᱚᱣᱟ ᱵᱮᱲᱦᱟᱭ ᱛᱮᱜᱮ ᱠᱚ ᱡᱟᱨᱣᱟ ᱟᱠᱟᱱ ᱛᱟᱵᱚᱱᱟ᱾ ᱟᱨ ᱫᱮᱞᱟ ᱱᱟᱦᱟᱜ ᱛᱷᱚᱲᱟ ᱜᱟᱱ ᱵᱚᱱ ᱵᱟᱰᱟᱭ ᱡᱚᱝᱚᱜ ᱠᱟᱱᱟ ᱜᱚᱜᱚ ᱛᱟᱠᱚ ᱥᱟᱞᱟᱜ ᱦᱚᱸ᱾ ᱟᱨ ᱱᱚᱰᱮ ᱱᱟᱦᱟᱜ ᱜᱚᱜᱚ ᱢᱮᱱᱟᱭᱟ᱾ ᱟᱪᱪᱷᱟ ᱜᱚᱜᱚ, ᱱᱟᱦᱟᱜ ᱡᱮᱞᱮᱠᱟ ᱩᱱᱤ ᱯᱟᱨᱫᱮᱥᱤ ᱨᱮᱱ ᱵᱟᱹᱦᱩ ᱠᱩᱲᱤ ᱱᱟᱦᱟᱜ ᱡᱮᱞᱮᱠᱟ ᱵᱟᱭ ᱧᱟᱢᱚᱜ ᱠᱟᱱᱟ ᱥᱮ ᱟᱫ ᱠᱟᱱᱟ, ᱪᱮᱫ ᱱᱚᱣᱟ ᱠᱟᱛᱷᱟ ᱫᱚ ᱥᱟᱹᱨᱤ ᱜᱮᱭᱟ? ᱦᱮᱸ, ᱥᱟᱹᱨᱤ ᱜᱮᱭᱟ᱾ ᱥᱟᱹᱨᱤᱭᱟᱜ ᱠᱟᱱ ᱜᱮᱭᱟ᱾ ᱦᱮᱸ᱾ ᱟᱪᱪᱷᱟ, ᱟᱢ ᱱᱟᱦᱟᱜ ᱱᱚᱣᱟ ᱛᱤᱱᱟᱹᱜ ᱥᱟᱹᱨᱤ ᱥᱮ ᱮᱲᱮᱭᱟ ᱱᱚᱣᱟ ᱠᱟᱛᱷᱟ? ᱦᱮᱸ, ᱥᱟᱹᱨᱤᱭᱟᱜ ᱠᱟᱱ ᱜᱮᱭᱟ᱾ ᱥᱟᱹᱨᱤᱭᱟᱜ ᱠᱟᱱ ᱜᱮᱭᱟ? ᱦᱮᱸ᱾ ᱟᱪᱪᱷᱟ, ᱱᱩᱠᱤᱱ ᱛᱟᱞᱟᱨᱮ ᱡᱟᱦᱟᱱᱟᱜ ᱡᱷᱟᱜᱽᱲᱟ ᱛᱟᱯᱟᱢ ᱚᱱᱠᱟ ᱦᱩᱭ ᱠᱟᱱᱟ ᱥᱮ ᱪᱮᱫ ᱤᱱᱟᱹ ᱦᱤᱞᱳᱜ? ᱵᱟᱝ ᱦᱩᱭ ᱠᱟᱱᱟ᱾ ᱵᱟᱝ ᱟᱸᱡᱚᱢ ᱵᱟᱲᱟ ᱟᱠᱟᱱᱟ᱾ ᱟᱪᱪᱷᱟ᱾ ᱪᱚᱞᱚ ᱴᱷᱤᱠ ᱜᱮᱭᱟ, ᱱᱚᱰᱮ ᱱᱟᱦᱟᱜ ᱡᱟᱦᱟᱸ ᱫᱚ ᱱᱩᱠᱩ ᱦᱚᱸ ᱥᱟᱹᱵᱩᱛ ᱠᱚ ᱮᱢ ᱫᱟᱲᱮᱭᱟᱜ ᱠᱟᱱᱟ, ᱡᱟᱦᱟᱸ ᱫᱚ ᱩᱱᱠᱤᱱ ᱛᱟᱞᱟᱨᱮ ᱡᱟᱦᱟᱸ ᱫᱚ ᱟᱹᱰᱤ ᱥᱩᱞᱩᱠ ᱜᱮ ᱛᱟᱦᱮᱸ ᱠᱟᱱᱟ ᱟᱨ ᱱᱚᱣᱟ ᱫᱚ ᱡᱷᱟᱜᱽᱲᱟ ᱛᱟᱯᱟᱢ ᱨᱮᱭᱟᱜ ᱡᱟᱦᱟᱱ ᱠᱟᱛᱷᱟ ᱜᱮ ᱵᱟᱝ ᱛᱟᱦᱮᱸ ᱞᱮᱱᱟ᱾ ᱟᱡ ᱟᱡ ᱛᱮᱜᱮ ᱱᱟᱦᱟᱜ ᱪᱮᱫ ᱨᱮ ᱪᱤᱠᱟᱹᱣ ᱟᱠᱟᱱᱟ, ᱩᱱᱤ ᱵᱟᱹᱦᱩ ᱠᱩᱲᱤ ᱛᱟᱭ ᱡᱟᱦᱟᱸ ᱫᱚ ᱥᱚᱱᱢᱩᱱᱤ ᱴᱩᱰᱩ ᱠᱟᱱ ᱛᱟᱭᱟ ᱧᱩᱛᱩᱢ, ᱟᱨ ᱩᱱᱤ ᱱᱟᱦᱟᱜ ᱥᱳᱢᱵᱟᱨ ᱦᱤᱞᱳᱜ ᱨᱮ ᱩᱰᱩᱠᱚᱜ ᱠᱟᱱᱟ ᱟᱨ ᱛᱤᱦᱤᱧ ᱫᱷᱟᱹᱨᱤᱡ ᱛᱮ ᱱᱩᱭ ᱫᱚ ᱱᱟᱦᱟᱜ ᱱᱚᱰᱮ ᱵᱟᱭ ᱥᱮᱴᱮᱨᱚᱜ ᱠᱟᱱᱟ᱾ ᱮᱸᱰᱮᱠᱷᱟᱱ ᱟᱨᱦᱚᱸ ᱠᱚ ᱫᱩᱲᱩᱵ ᱵᱟᱲᱟ ᱟᱠᱟᱱ ᱛᱟᱵᱚᱱᱟ, ᱱᱩᱠᱩ ᱥᱟᱶ ᱦᱚᱸ ᱚᱱᱟ ᱥᱟᱹᱨᱤᱱᱟᱜ ᱠᱟᱛᱷᱟ ᱵᱚᱱ ᱥᱮᱸᱫᱽᱨᱟ ᱠᱟᱱᱟ, ᱮᱠᱮᱱ ᱥᱟᱹᱨᱤᱱᱟᱜ ᱪᱮᱫ ᱠᱟᱱᱟ ᱢᱮᱱᱛᱮ᱾ ᱟᱵᱮᱱ ᱱᱟᱦᱟᱜ ᱜᱚᱜᱚ, ᱟᱪᱪᱷᱟ, ᱛᱤᱱᱟᱹᱜ ᱵᱮᱱ ᱵᱟᱰᱟᱭᱟ ᱵᱚᱞᱮ ᱥᱟᱹᱨᱤᱱᱟᱜ ᱜᱮ ᱵᱟᱹᱦᱩ ᱠᱩᱲᱤ ᱢᱟᱱᱮ ᱛᱤᱦᱤᱧ ᱫᱷᱟᱹᱨᱤᱡ ᱵᱟᱭ ᱦᱮᱡ ᱠᱟᱱᱟ, ᱟᱫ ᱠᱟᱱᱟᱭ ᱱᱚᱣᱟ ᱠᱟᱛᱷᱟ? ᱦᱮᱸ, ᱥᱟᱹᱨᱤ ᱜᱮ ᱮᱱᱛᱮᱫ, ᱟᱞᱮ ᱦᱚᱸᱞᱮ ᱵᱷᱟᱵᱽᱱᱟᱜ ᱠᱟᱱ ᱜᱮᱭᱟ ᱮᱱᱛᱮᱫ, ᱫᱟᱭᱟ ᱜᱮ ᱮᱱᱛᱮᱫ ᱵᱟᱹᱜᱤ ᱟᱠᱟᱫ ᱠᱤᱱᱟ᱾ ᱦᱮᱸ᱾ ᱟᱨ ᱩᱱᱤ ᱜᱤᱫᱽᱨᱟᱹ ᱱᱟᱦᱟᱜ ᱠᱟᱹᱴᱤᱡ ᱢᱟᱨᱟᱝ ᱫᱚ ᱟᱡ ᱨᱮᱱ ᱠᱟᱱ ᱜᱮᱭᱟ? ᱦᱮᱸ, ᱟᱡ ᱨᱮᱱ ᱠᱟᱱ ᱜᱮᱭᱟ᱾ ᱟᱪᱪᱷᱟ, ᱟᱪᱪᱷᱟ᱾ ᱩᱱᱤ ᱦᱚᱸ ᱟᱡ ᱨᱮᱱ ᱠᱟᱱ ᱜᱮᱭᱟᱭ᱾ ᱥᱟᱱᱟᱢ ᱦᱚᱲ ᱜᱮ ᱛᱮᱦᱮᱧ ᱱᱚᱣᱟ ᱡᱟᱦᱟᱸ ᱫᱚ ᱪᱟᱯᱟᱛᱟᱹᱨᱤ ᱵᱚᱱ ᱢᱮᱛᱟᱜ ᱠᱟᱱᱟ, ᱱᱚᱣᱟ ᱟᱛᱳ ᱨᱮᱱ ᱦᱚᱲ ᱥᱟᱱᱟᱢ ᱦᱚᱲ ᱠᱚ ᱵᱟᱰᱟᱭᱟ ᱡᱮ ᱩᱱᱤ ᱵᱟᱹᱦᱩ ᱠᱩᱲᱤ ᱫᱚ ᱱᱟᱦᱟᱜ ᱵᱤᱱ ᱞᱟᱹᱭᱛᱮ ᱚᱠᱟ ᱯᱟᱦᱴᱟᱭ ᱪᱟᱞᱟᱣ ᱠᱟᱱᱟ ᱱᱟᱦᱟᱜ ᱛᱮᱦᱮᱧ ᱫᱷᱟᱹᱨᱤᱡ ᱠᱷᱚᱵᱚᱨ ᱵᱟᱝ ᱧᱟᱢ ᱠᱟᱱᱟ᱾ ᱟᱨ ᱥᱟᱱᱟᱢ ᱦᱚᱲᱟᱜ ᱢᱚᱱᱮ ᱨᱮᱫᱚ ᱫᱩᱠ ᱫᱚ ᱜᱟᱰᱟᱜ ᱠᱟᱱ ᱜᱮᱭᱟ᱾ ᱮᱸᱰᱮᱠᱷᱟᱱ ᱥᱟᱱᱟᱢ ᱦᱚᱲ ᱴᱷᱮᱡ ᱜᱮ ᱱᱟᱦᱟᱜ, ᱟᱪᱪᱷᱟ, ᱩᱱᱤ ᱵᱟᱹᱦᱩ ᱠᱩᱲᱤ ᱞᱟᱹᱜᱤᱫ ᱛᱮ ᱱᱟᱦᱟᱜ ᱪᱮᱫ ᱮᱢ ᱢᱮᱱᱟ, ᱜᱚᱜᱚ, ᱟᱢ ᱱᱟᱦᱟᱜ? ᱪᱮᱫ ᱮᱱᱛᱮ ᱦᱮᱡ ᱞᱮᱱ ᱠᱷᱟᱡ ᱫᱚ ᱮᱱᱛᱮᱫ ᱫᱚ ᱢᱚᱡᱽ ᱜᱮ ᱦᱩᱭᱩᱜᱼᱟ, ᱡᱟᱦᱟᱸ ᱨᱮᱜᱮ ᱢᱮᱱᱟᱭ᱾ ᱟᱪᱪᱷᱟ, ᱟᱪᱪᱷᱟ, ᱟᱪᱪᱷᱟ᱾ ᱢᱟᱱᱮ ᱦᱮᱡ ᱞᱮᱱ ᱠᱷᱟᱡ ᱜᱮ ᱡᱟᱦᱟᱸ ᱡᱟᱭᱜᱟ ᱨᱮᱜᱮ ᱢᱮᱱᱟᱭᱟ, ᱦᱤᱡᱩᱜ ᱢᱮ ᱵᱚᱞᱮ᱾ ᱦᱮᱸ, ᱮᱱᱛᱮ ᱦᱮᱡ ᱞᱮᱱ ᱠᱷᱟᱡ ᱜᱮ ᱫᱟᱭᱟ ᱠᱟᱛᱮ᱾ ᱤᱥᱤᱱᱟᱜ ᱠᱤᱱ᱾